ᱡᱚᱦᱟᱨ ᱜᱮ ᱜᱟᱛᱮ ᱠᱚ, ᱵᱤᱧ ᱜᱮᱨ ᱛᱮ ᱵᱟᱨᱭᱟ ᱜᱤᱫᱽᱨᱟᱹ ᱠᱤᱱ ᱜᱚᱡ ᱮᱱᱟ᱾ ᱜᱟᱛᱮ ᱠᱚ, ᱱᱚᱣᱟ ᱜᱷᱟᱴᱱᱟ ᱚᱠᱟ ᱨᱮᱱᱟᱜ ᱠᱟᱱᱟ, ᱛᱤᱥ ᱱᱚᱣᱟ ᱜᱷᱟᱴᱱᱟ ᱜᱷᱟᱴᱟᱣ ᱠᱟᱱᱟ, ᱡᱚᱛᱚᱣᱟᱜ ᱡᱟᱱᱠᱟᱨᱤ ᱵᱚᱱ ᱵᱟᱲᱟᱭ ᱛᱮᱦᱮᱧᱟᱜ ᱱᱚᱣᱟ ᱵᱷᱤᱰᱤᱭᱳ ᱨᱮ᱾ ᱢᱩᱪᱟᱹᱫ ᱦᱟᱹᱵᱤᱡ ᱵᱟᱱᱟ ᱦᱚᱲ ᱯᱮ ᱛᱟᱦᱮᱱ ᱛᱟᱵᱚᱱᱟ᱾ ᱥᱟᱛᱷ ᱨᱮ ᱱᱚᱣᱟ ᱦᱚᱸᱵᱚᱱ ᱵᱟᱲᱟᱭᱟ ᱠᱤ ᱟᱜᱟᱨ ᱡᱟᱦᱟᱸᱭ ᱤᱱᱥᱟᱱ ᱵᱤᱧ ᱠᱚ ᱜᱮᱨ ᱠᱮᱫᱮᱭᱟ, ᱛᱚ ᱩᱱᱤ ᱪᱮᱫ ᱞᱮᱠᱟᱛᱮ ᱟᱵᱚ ᱩᱱᱤ ᱵᱚᱱ ᱵᱟᱧᱪᱟᱣ ᱫᱟᱲᱮᱭᱟᱭᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱱᱚᱣᱟ ᱜᱷᱟᱴᱱᱟ ᱚᱠᱟ ᱨᱮᱱᱟᱜ ᱠᱟᱱᱟ᱾ ᱜᱟᱛᱮ ᱠᱚ, ᱡᱷᱟᱲᱠᱷᱚᱸᱰ ᱨᱮᱱᱟᱜ ᱫᱷᱟᱱᱵᱟᱫᱽ ᱡᱤᱞᱟ ᱨᱮᱱᱟᱜ ᱯᱩᱨᱵᱤ ᱴᱩᱱᱰᱤ ᱩᱠᱢᱟ ᱯᱚᱧᱪᱟᱭᱮᱛ ᱟᱨ ᱢᱤᱫᱴᱮᱡ ᱟᱛᱳ ᱢᱮᱱᱟᱜᱼᱟ, ᱡᱟᱦᱟᱸ ᱟᱛᱳ ᱨᱮᱱᱟᱜ ᱧᱩᱛᱩᱢ ᱫᱚ ᱦᱩᱭᱩᱜ ᱠᱟᱱᱟ ᱠᱚᱨᱮᱭᱟ᱾ ᱜᱟᱛᱮ ᱠᱚ, ᱚᱸᱰᱮ ᱜᱮ ᱵᱟᱨᱭᱟ ᱜᱤᱫᱽᱨᱟᱹ, ᱡᱟᱦᱟᱸᱭᱟᱜ ᱧᱩᱛᱩᱢ ᱫᱚ ᱢᱤᱫᱴᱮᱡ 7 ᱥᱟᱞ ᱨᱮᱱ ᱠᱩᱲᱤ ᱜᱤᱫᱽᱨᱟᱹ ᱢᱚᱦᱤᱢᱟ ᱥᱚᱨᱮᱱ ᱟᱨ 4 ᱥᱟᱞ ᱨᱮᱱ ᱢᱤᱫᱴᱮᱡ ᱠᱚᱲᱟ ᱜᱤᱫᱽᱨᱟᱹ, ᱡᱟᱦᱟᱸᱭᱟᱜ ᱧᱩᱛᱩᱢ ᱫᱚ ᱦᱩᱭᱩᱜ ᱠᱟᱱᱟ ᱨᱤᱛᱮᱥ ᱥᱚᱨᱮᱱ, ᱧᱤᱫᱟᱹ ᱟᱠᱚᱣᱟᱜ ᱚᱲᱟᱜ ᱨᱮᱠᱤᱱ ᱜᱤᱛᱤᱡ ᱠᱟᱱ ᱛᱟᱦᱮᱱᱟ᱾ ᱟᱡ ᱜᱚᱜᱚ ᱥᱟᱛᱷ ᱨᱮ ᱛᱟᱦᱮᱸ ᱞᱮᱱᱟᱭ᱾ ᱟᱨ ᱡᱟᱵ ᱥᱮᱛᱟᱜ ᱮᱱᱟ, ᱛᱚ ᱥᱮᱛᱟᱜ ᱩᱱᱠᱤᱱ ᱜᱤᱫᱽᱨᱟᱹ ᱵᱟᱹᱠᱤᱱ ᱵᱮᱨᱮᱫ ᱠᱟᱱᱟ, ᱩᱱᱠᱤᱱᱟᱜ ᱢᱚᱪᱟ ᱠᱷᱚᱱ ᱯᱷᱚᱛᱚ ᱦᱤᱡᱩᱜ ᱠᱟᱱᱟ᱾ ᱟᱭᱢᱟ ᱜᱟᱱ ᱦᱚᱲ ᱠᱚ ᱦᱚᱦᱚ ᱠᱟᱛᱮ ᱠᱚ ᱡᱟᱢᱟ ᱠᱮᱫ ᱠᱚᱣᱟ ᱟᱨ ᱥᱟᱱᱟᱢ ᱦᱚᱲ ᱱᱚᱣᱟ ᱠᱚ ᱵᱩᱡᱷᱟᱹᱣ ᱧᱟᱢ ᱠᱮᱫᱟ ᱠᱤ ᱱᱩᱠᱤᱱ ᱫᱚ ᱵᱤᱧ ᱠᱚ ᱜᱮᱨ ᱟᱠᱟᱫ ᱠᱤᱱᱟ᱾ ᱡᱟᱵ ᱫᱷᱟᱱᱵᱟᱫᱽ ᱨᱮᱱᱟᱜ ᱥᱟᱱᱟᱢ ᱠᱷᱚᱱ ᱢᱟᱨᱟᱝ ᱦᱚᱥᱯᱤᱴᱟᱞ PMCH, ᱦᱟᱞᱟᱸᱠᱤ ᱜᱟᱛᱮ ᱠᱚ ᱱᱚᱣᱟ ᱨᱮᱱᱟᱜ ᱧᱩᱛᱩᱢ ᱫᱚ ᱱᱤᱛᱚᱜ ᱠᱚ ᱵᱚᱫᱞᱟ ᱪᱩᱠᱟᱹᱣ ᱠᱟᱜᱼᱟ, ᱥᱟᱦᱤᱫ ᱱᱤᱨᱢᱚᱞ ᱢᱟᱦᱟᱛᱚ ᱢᱮᱱᱟᱜᱼᱟ᱾ ᱚᱱᱟ ᱦᱚᱥᱯᱤᱴᱟᱞ ᱠᱚ ᱤᱫᱤ ᱠᱮᱫ ᱠᱤᱱᱟ, ᱛᱚ ᱰᱚᱠᱴᱚᱨ ᱚᱸᱰᱮ ᱪᱮᱠᱟᱯ ᱠᱟᱛᱮ ᱵᱟᱫ ᱰᱚᱠᱴᱚᱨ ᱱᱚᱣᱟ ᱪᱤᱡᱽ ᱠᱚ ᱢᱮᱱ ᱠᱮᱫᱟ ᱠᱤ ᱩᱱᱠᱤᱱ ᱫᱚ ᱱᱤᱛᱚᱜ ᱵᱟᱹᱱᱩᱜ ᱠᱤᱱᱟ, ᱩᱱᱠᱤᱱᱟᱜ ᱡᱤᱣᱤ ᱵᱟᱹᱱᱩᱜᱼᱟ, ᱢᱚᱛᱞᱚᱵ ᱩᱱᱠᱤᱱ ᱫᱚ ᱱᱚᱣᱟ ᱫᱷᱩᱲᱤ ᱫᱷᱟᱹᱨᱛᱤ ᱠᱷᱚᱱ ᱠᱤᱱ ᱥᱟᱦᱟᱭᱮᱱᱟ᱾ ᱜᱟᱛᱮ ᱠᱚ, ᱛᱤᱱᱟᱹᱜ ᱫᱩᱠ ᱨᱮᱱᱟᱜ ᱠᱟᱛᱷᱟ, ᱡᱟᱵ ᱩᱱᱤ ᱵᱟᱵᱟᱭ ᱵᱟᱲᱟᱭᱮᱫᱟ ᱱᱚᱣᱟ ᱠᱟᱛᱷᱟ, ᱛᱚ ᱛᱤᱱᱟᱹᱜ ᱠᱚᱥᱴᱚ ᱡᱤᱣᱤ ᱨᱮ ᱵᱩᱡᱷᱟᱹᱣ ᱜᱚᱛᱮ ᱠᱟᱜᱼᱟᱭ, ᱥᱟᱭᱟᱫ ᱟᱵᱚ ᱫᱚ ᱵᱟᱵᱚᱱ ᱯᱷᱤᱞ ᱫᱟᱲᱮᱭᱟᱜᱼᱟ᱾ ᱜᱟᱛᱮ ᱠᱚ, ᱩᱱᱤ ᱟᱡ ᱵᱟᱵᱟ ᱫᱚ ᱢᱮᱱᱟᱭᱟ ᱛᱟᱢᱤᱞᱱᱟᱰᱩ ᱨᱮ, ᱡᱟᱦᱟᱸᱭ ᱧᱩᱛᱩᱢ ᱫᱚ ᱦᱩᱭᱩᱜ ᱠᱟᱱᱟ ᱥᱟᱢᱞᱟᱞ ᱥᱚᱨᱮᱱ, ᱟᱨ ᱩᱱᱤ ᱫᱚ ᱚᱸᱰᱮ ᱜᱮ ᱛᱟᱢᱤᱞᱱᱟᱰᱩ ᱨᱮᱜᱮ ᱠᱟᱹᱢᱤᱭᱟᱭ᱾ ᱟᱡ ᱜᱚᱜᱚ, ᱩᱱᱠᱤᱱ ᱜᱤᱫᱽᱨᱟᱹ ᱨᱮᱱ ᱟᱡ ᱜᱚᱜᱚ ᱥᱤᱢᱚᱞᱤ ᱥᱚᱨᱮᱱ, ᱩᱱᱤ ᱫᱚᱭ ᱢᱮᱱ ᱮᱫᱟ, ᱟᱹᱭᱩᱵ ᱫᱚ ᱟᱞᱮ ᱴᱷᱤᱠ ᱜᱮᱞᱮ ᱜᱤᱛᱤᱡ ᱞᱮᱱᱟ, ᱚᱲᱟᱜ ᱨᱮᱜᱮ ᱩᱱᱠᱩ ᱫᱚ ᱠᱷᱟᱯᱨᱟ ᱚᱲᱟᱜ ᱛᱟᱦᱮᱸ ᱞᱮᱱ ᱛᱟᱠᱚᱣᱟ, ᱚᱛ ᱨᱮᱠᱚ ᱜᱤᱛᱤᱡ ᱠᱟᱱ ᱛᱟᱦᱮᱱᱟ᱾ ᱟᱨ ᱟᱪᱟᱱᱚᱠ ᱡᱟᱦᱟᱸ ᱵᱚᱱ ᱢᱮᱱ ᱫᱟᱲᱮᱭᱟᱠᱚᱣᱟ ᱠᱨᱮᱛ, ᱠᱚᱢᱚᱱ ᱠᱨᱮᱛ, ᱩᱱᱠᱤᱱ ᱡᱟᱦᱟᱸ ᱫᱚ ᱟᱵᱚ ᱟᱛᱳᱣᱟᱜ ᱵᱷᱟᱥᱟ ᱨᱮ ᱥᱮ ᱫᱮᱦᱟᱛ ᱨᱮᱫᱚ ᱩᱱᱠᱩ ᱜᱟᱸᱰᱮᱛ ᱢᱮᱱᱛᱮ ᱵᱚᱱ ᱵᱟᱲᱟᱭ ᱠᱚᱣᱟ, ᱩᱱᱤ ᱵᱤᱧ ᱜᱮ ᱦᱮᱡ ᱠᱟᱛᱮ ᱵᱟᱱᱟᱨ ᱜᱤᱫᱽᱨᱟᱹᱭ ᱜᱮᱨ ᱠᱮᱫ ᱠᱤᱱᱟ ᱟᱨ ᱥᱮᱛᱟᱜ ᱛᱮ ᱩᱱᱠᱤᱱ ᱜᱤᱫᱽᱨᱟᱹ ᱠᱤᱱ ᱪᱟᱵᱟᱭᱮᱱᱟ᱾ ᱜᱟᱛᱮ ᱠᱚ, ᱛᱤᱱᱟᱹᱜ ᱫᱩᱠ ᱵᱩᱡᱷᱟᱹᱜᱼᱟ ᱡᱟᱵ ᱱᱚᱝᱠᱟᱱᱟᱜ ᱜᱷᱟᱴᱱᱟ ᱟᱸᱡᱚᱢᱚᱜᱼᱟ᱾ ᱠᱟᱹᱴᱤᱡ ᱢᱟᱨᱟᱝ ᱞᱟᱯᱚᱨᱣᱟᱦᱤ ᱟᱨ ᱯᱩᱨᱟᱹ ᱠᱮ ᱯᱩᱨᱟᱹ ᱡᱤᱣᱤ ᱜᱮ ᱪᱟᱵᱟ ᱩᱛᱟᱹᱨᱚᱜ ᱠᱟᱱᱟ, ᱦᱚᱲ ᱜᱮ ᱱᱚᱣᱟ ᱫᱷᱟᱹᱨᱤ ᱫᱷᱟᱹᱨᱛᱤ ᱠᱷᱚᱱ ᱠᱚ ᱪᱟᱵᱟ ᱩᱛᱟᱹᱨᱚᱜ ᱠᱟᱱᱟ᱾ ᱜᱟᱛᱮ ᱠᱚ, ᱫᱟᱨᱟᱥᱟᱞ ᱟᱵᱚᱣᱟᱜ ᱵᱷᱟᱨᱚᱛ ᱫᱤᱥᱚᱢ ᱫᱚ ᱢᱤᱫᱴᱮᱱ ᱚᱱᱠᱟᱱᱟᱜ ᱫᱮᱥ ᱠᱟᱱᱟ ᱡᱟᱦᱟᱸ ᱫᱚ ᱵᱤᱨ ᱵᱩᱨᱩ, ᱫᱟᱨᱮ ᱱᱟᱹᱲᱤ, ᱜᱟᱰᱟ ᱥᱚᱰᱚᱜ ᱢᱮᱱᱟᱜᱼᱟ, ᱡᱟᱦᱟᱸ ᱨᱮᱫᱚ ᱟᱵᱚᱣᱟᱜ ᱵᱷᱟᱨᱚᱛ ᱫᱮᱥ ᱨᱮ 300 ᱯᱨᱚᱡᱟᱛᱤ ᱨᱮᱱ ᱵᱤᱧ ᱠᱚ ᱧᱟᱢᱚᱜ ᱠᱟᱱᱟ᱾ 300 ᱯᱨᱚᱡᱟᱛᱤ ᱨᱮ 60 ᱴᱤ ᱯᱨᱚᱡᱟᱛᱤ ᱜᱮ ᱚᱱᱠᱟᱱᱤᱡ ᱢᱮᱱᱟᱜ ᱠᱚᱣᱟ ᱡᱟᱦᱟᱸ ᱫᱚ ᱵᱤᱥ ᱢᱮᱱᱟᱜ ᱛᱟᱠᱚᱣᱟ᱾ ᱵᱟᱹᱠᱤ ᱚᱱᱠᱟᱱᱤᱡ ᱵᱤᱧ ᱫᱚ ᱢᱮᱱᱟᱜ ᱠᱚᱣᱟ 240 ᱴᱤ ᱵᱤᱧ ᱫᱚ, ᱩᱱᱠᱩ ᱫᱚ ᱵᱤᱥᱮᱞᱟ ᱫᱚ ᱵᱟᱹᱱᱩᱜ ᱠᱚᱣᱟ᱾ ᱜᱟᱛᱮ ᱠᱚ, ᱞᱮᱠᱤᱱ ᱟᱵᱚ ᱡᱟᱦᱟᱸ ᱪᱷᱮᱛᱨᱚ ᱨᱮ ᱢᱮᱱᱟᱜ ᱵᱚᱱᱟ ᱡᱷᱟᱲᱠᱷᱚᱸᱰ, ᱡᱷᱟᱲᱠᱷᱚᱸᱰ ᱨᱮᱫᱚ ᱥᱟᱱᱟᱢ ᱠᱷᱚᱱ ᱡᱟᱹᱥᱛᱤ ᱡᱟᱦᱟᱸ ᱵᱤᱧ ᱠᱚ ᱧᱟᱢᱚᱜ ᱛᱟᱦᱮᱱᱟ, ᱩᱱᱠᱩ ᱵᱤᱧᱟᱜ ᱧᱩᱛᱩᱢ ᱫᱚ ᱦᱩᱭᱩᱜ ᱠᱟᱱᱟ ᱠᱚᱢᱚᱱ ᱠᱨᱮᱛ, ᱩᱥᱠᱮ ᱵᱟᱫ ᱦᱩᱭᱱᱟ ᱠᱚ ᱨᱟᱥᱮᱞ ᱵᱟᱭᱯᱟᱨ, ᱟᱨᱦᱚᱸ ᱠᱚᱵᱨᱟ᱾ ᱱᱩᱠᱩ ᱵᱤᱧ ᱫᱚ ᱟᱵᱚᱣᱟᱜ ᱪᱷᱮᱛᱨᱚ ᱨᱮ ᱟᱹᱰᱤ ᱡᱟᱹᱥᱛᱤ ᱠᱚ ᱧᱟᱢᱚᱜ ᱛᱟᱦᱮᱱᱟ ᱟᱨ ᱥᱟᱱᱟᱢ ᱠᱮ ᱥᱟᱱᱟᱢ ᱜᱮ ᱠᱷᱟᱛᱟᱨᱱᱟᱠ ᱵᱤᱧ ᱠᱟᱱᱟ ᱠᱚ᱾ ᱟᱜᱟᱨ ᱡᱟᱦᱟᱸᱭ ᱤᱱᱥᱟᱱ ᱠᱚᱵᱨᱟ, ᱡᱟᱦᱟᱸᱭ ᱫᱚ ᱟᱵᱚ ᱟᱭᱟᱝ ᱵᱤᱧ ᱢᱮᱱᱛᱮ ᱵᱚᱱ ᱵᱟᱲᱟᱭ ᱠᱚᱣᱟ, ᱟᱜᱟᱨ ᱱᱩᱭ ᱵᱤᱧ ᱡᱟᱦᱟᱸᱭ ᱜᱮᱨ ᱠᱮᱫᱮᱭᱟ, ᱢᱮᱱᱠᱷᱟᱱ ᱩᱱᱤᱭᱟᱜ ᱜᱚᱡᱚᱜ ᱫᱚ ᱱᱚᱣᱟ ᱫᱷᱩᱲᱤ ᱫᱷᱟᱹᱨᱛᱤ ᱠᱷᱚᱱ ᱪᱟᱞᱟᱜ ᱫᱚ ᱛᱟᱭ ᱜᱮᱛᱟᱭᱟ᱾ ᱩᱥᱠᱮ ᱵᱟᱫ ᱦᱩᱭᱩᱜ ᱠᱟᱱᱟ ᱡᱟᱦᱟᱸ ᱫᱚ ᱨᱟᱥᱮᱞ ᱵᱟᱭᱯᱟᱨ, ᱢᱤᱫᱴᱮᱡ ᱚᱱᱠᱟᱱᱤᱡ ᱵᱤᱧ ᱡᱟᱦᱟᱸ ᱫᱚ ᱟᱜᱟᱨ ᱡᱟᱦᱟᱸᱭ ᱦᱚᱲᱮ ᱜᱮᱨ ᱠᱮᱫᱮᱭᱟ, ᱢᱮᱱᱠᱷᱟᱱ ᱩᱱᱤᱭᱟᱜ ᱡᱟᱦᱟᱸ ᱢᱟᱭᱟᱢ ᱛᱟᱦᱮᱱ ᱠᱟᱱᱟ ᱥᱮ, ᱚᱱᱟ ᱡᱮᱞᱤ ᱞᱮᱠᱟ ᱡᱟᱢᱟ ᱩᱛᱟᱹᱨᱚᱜ ᱠᱟᱱᱟ᱾ ᱢᱮᱱ ᱫᱟᱲᱮᱭᱟᱜᱼᱟ ᱵᱚᱱ ᱡᱚᱛᱚ ᱦᱚᱲᱢᱚ ᱨᱮᱱᱟᱜ ᱢᱟᱭᱟᱢ ᱜᱮ ᱵᱟᱹᱲᱤᱡ ᱩᱛᱟᱹᱨᱚᱜ ᱠᱟᱱᱟ᱾ ᱟᱨ ᱞᱟᱥᱴ ᱨᱮ ᱩᱱᱤ ᱤᱱᱥᱟᱱ ᱫᱚ ᱜᱚᱡᱚᱜ ᱦᱩᱭᱩᱜ ᱛᱟᱭᱟ ᱡᱟᱦᱟᱸᱭ ᱵᱤᱧ ᱮ ᱜᱮᱨ ᱟᱠᱟᱫᱮᱭᱟ᱾ ᱜᱟᱛᱮ ᱠᱚ, ᱟᱵᱚ ᱟᱛᱳ ᱫᱤᱥᱚᱢ ᱨᱮ, ᱟᱵᱚᱣᱟᱜ ᱵᱷᱟᱨᱚᱛ ᱫᱮᱥ ᱨᱮ ᱟᱭᱢᱟ ᱜᱟᱱ ᱦᱚᱲ, ᱦᱟᱡᱟᱨᱚ ᱦᱚᱲ ᱥᱟᱞ ᱨᱮ ᱵᱤᱧ ᱜᱮᱨ ᱛᱮᱠᱚ ᱜᱚᱡᱚᱜ ᱠᱟᱱᱟ᱾ ᱠᱟᱨᱚᱱ ᱢᱮᱱᱟᱜᱼᱟ ᱜᱟᱛᱮ ᱠᱚ, ᱪᱮᱫᱟᱜ ᱥᱮ ᱟᱵᱚᱣᱟᱜ ᱦᱚᱥᱯᱤᱴᱟᱞ ᱚᱲᱟᱜ ᱠᱷᱚᱱ ᱥᱟᱺᱜᱤᱧ ᱜᱮᱭᱟ, ᱚᱸᱰᱮ ᱤᱫᱤ ᱛᱮ ᱩᱱᱠᱩᱣᱟᱜ ᱵᱤᱥ ᱤᱱᱟᱹᱜ ᱡᱟᱫᱟ ᱜᱮᱦᱨᱟᱜ ᱠᱟᱱᱟ, ᱡᱟᱦᱟᱸ ᱣᱟᱡᱟ ᱛᱮ ᱦᱚᱲ ᱜᱚᱡᱚᱜ ᱦᱩᱭᱩᱜ ᱠᱟᱱ ᱛᱟᱠᱚᱣᱟ᱾ ᱛᱤᱦᱤᱧ ᱟᱵᱚᱣᱟᱜ ᱮᱣᱮᱨᱱᱮᱥ ᱠᱮ ᱣᱟᱡᱟ ᱛᱮ ᱟᱜᱟᱨ ᱠᱩᱪ ᱦᱚᱲ ᱵᱚᱱ ᱵᱟᱧᱪᱟᱣ ᱫᱟᱲᱮᱭᱟᱠᱚᱣᱟ, ᱛᱚ ᱱᱚᱣᱟ ᱥᱟᱱᱟᱢ ᱠᱷᱚᱱ ᱨᱟᱹᱥᱠᱟᱹ ᱨᱮᱱᱟᱜ ᱠᱟᱛᱷᱟ ᱦᱩᱭᱩᱜᱼᱟ᱾ ᱜᱟᱛᱮ ᱠᱚ, ᱟᱵᱚᱣᱟᱜ ᱵᱷᱟᱨᱚᱛ ᱫᱤᱥᱚᱢ ᱥᱮ ᱡᱷᱟᱲᱠᱷᱚᱸᱰ ᱨᱮ ᱱᱤᱛᱚᱜ ᱡᱟᱦᱟᱸ ᱛᱤᱱᱟᱹᱜ ᱜᱮ ᱵᱤᱧ ᱢᱮᱱᱟᱜ ᱠᱚᱣᱟ, ᱡᱟᱫᱟᱛᱟᱨ ᱟᱵᱚ ᱡᱮ ᱮᱨᱤᱭᱟ ᱨᱮᱵᱚᱱ ᱛᱟᱦᱮᱱ ᱠᱟᱱᱟ, ᱚᱱᱟ ᱮᱨᱤᱭᱟ ᱨᱮᱫᱚ ᱡᱟᱫᱟᱛᱟᱨ ᱵᱤᱥᱮᱞᱟ ᱵᱤᱧ ᱜᱮ ᱢᱮᱱᱟᱜ ᱠᱚᱣᱟ᱾ ᱡᱮᱭᱥᱮ ᱦᱩᱭ ᱫᱟᱲᱮᱭᱟᱜᱼᱟ ᱠᱚ ᱠᱚᱵᱨᱟ, ᱭᱟ ᱛᱚ ᱨᱟᱥᱮᱞ ᱵᱟᱭᱯᱟᱨ, ᱟᱨ ᱨᱟᱥᱮᱞ ᱵᱟᱭᱯᱟᱨ ᱫᱚ ᱟᱵᱚ ᱟᱢᱵᱮᱫᱠᱟᱨ ᱢᱮᱱᱛᱮ ᱵᱚᱱ ᱵᱟᱲᱟᱭ ᱠᱚᱣᱟ, ᱟᱨ ᱜᱟᱱᱰᱮᱛ, ᱱᱩᱠᱩ ᱠᱚ ᱵᱤᱧ ᱜᱮ ᱟᱵᱚᱣᱟᱜ ᱮᱨᱤᱭᱟ ᱨᱮᱠᱚ ᱧᱟᱢᱚᱜᱼᱟ ᱟᱨ ᱱᱩᱠᱩ ᱜᱮ ᱥᱟᱱᱟᱢ ᱠᱷᱚᱱ ᱡᱟᱹᱥᱛᱤ ᱠᱷᱟᱛᱟᱨᱱᱟᱠ ᱢᱮᱱᱟᱜ ᱠᱚᱣᱟ᱾ ᱜᱟᱛᱮ ᱠᱚ, ᱟᱜᱟᱨ ᱡᱟᱦᱟᱸᱭ ᱤᱱᱥᱟᱱ ᱵᱤᱧ ᱮ ᱜᱮᱨ ᱠᱮᱫᱮᱭᱟ, ᱢᱮᱱᱠᱷᱟᱱ ᱪᱮᱫ ᱞᱮᱠᱟᱛᱮ ᱩᱱᱤ ᱵᱚᱱ ᱵᱟᱧᱪᱟᱣ ᱫᱟᱲᱮᱭᱟᱜᱼᱟ? ᱟᱵᱚ ᱴᱷᱮᱱ ᱪᱮᱫ ᱩᱯᱟᱭ ᱢᱮᱱᱟᱜᱼᱟ? ᱞᱟᱦᱟ ᱫᱚ ᱟᱵᱚᱣᱟᱜ ᱡᱟᱦᱟᱸ ᱡᱟᱢᱟᱱᱟ ᱛᱟᱦᱮᱸ ᱞᱮᱱᱟ, ᱚᱱᱟ ᱡᱟᱢᱟᱱᱟ ᱨᱮᱫᱚ ᱪᱮᱫ ᱠᱚ ᱪᱤᱠᱟᱹᱭᱮᱫ ᱛᱟᱦᱮᱸᱫ? ᱦᱚᱲ ᱡᱷᱟᱲ ᱯᱷᱩᱸᱠ ᱠᱟᱛᱮ ᱠᱚ ᱵᱮᱥᱮᱫ ᱠᱚ ᱛᱟᱦᱮᱱᱟ, ᱡᱷᱟᱲ ᱠᱟᱛᱮ ᱠᱚ ᱵᱮᱥᱮᱫ ᱠᱚ ᱛᱟᱦᱮᱱᱟ᱾ ᱞᱮᱠᱤᱱ ᱜᱟᱛᱮ ᱠᱚ, ᱱᱤᱛᱚᱜ ᱚᱱᱟ ᱡᱟᱢᱟᱱᱟ ᱨᱮᱱᱟᱜ ᱫᱚ ᱮᱱᱰ ᱦᱩᱭ ᱪᱩᱠᱟᱹᱣ ᱠᱟᱱᱟ, ᱫᱟ ᱮᱱᱰ ᱦᱩᱭ ᱪᱩᱠᱟᱹᱣ ᱠᱟᱱᱟ᱾ ᱱᱮᱛᱟᱨᱟᱜ ᱴᱟᱭᱤᱢ ᱨᱮ ᱟᱜᱟᱨ ᱡᱟᱦᱟᱸᱭ ᱤᱱᱥᱟᱱᱮ ᱜᱮᱨ ᱠᱮᱫᱮᱭᱟ, ᱢᱮᱱᱠᱷᱟᱱ ᱩᱱᱤ ᱫᱚ ᱥᱟᱱᱟᱢ ᱠᱷᱚᱱ ᱞᱟᱦᱟᱨᱮ ᱦᱚᱥᱯᱤᱴᱟᱞ ᱤᱫᱤ ᱨᱮᱱᱟᱜ ᱡᱚᱨᱩᱨᱚᱛ ᱢᱮᱱᱟᱜᱼᱟ᱾ ᱪᱮᱫᱟᱜ ᱥᱮ ᱵᱤᱱᱟᱹ ᱮᱱᱴᱤ ᱵᱷᱮᱱᱚᱢ ᱛᱮ ᱚᱠᱚᱭᱴᱟᱜ ᱤᱱᱥᱟᱱ ᱦᱚᱸ ᱵᱟᱠᱚ ᱵᱮᱥᱚᱜ ᱠᱟᱱᱟ᱾ ᱱᱚᱣᱟ ᱫᱚ ᱢᱤᱫᱴᱮᱱ ᱥᱟᱪ ᱠᱟᱛᱷᱟ ᱠᱟᱱ ᱜᱮᱭᱟ᱾ ᱟᱜᱟᱨ ᱡᱷᱟᱲ ᱯᱷᱩᱸᱠ ᱨᱮ ᱟᱜᱟᱨ ᱟᱵᱚ ᱴᱟᱭᱤᱢ ᱵᱚᱱ ᱣᱮᱥᱴ ᱠᱮᱫᱟ, ᱢᱮᱱᱠᱷᱟᱱ ᱩᱱᱤ ᱤᱱᱥᱟᱱᱟᱜ ᱡᱤᱣᱤ ᱦᱚᱸ ᱪᱟᱞᱟᱣ ᱫᱟᱲᱮᱭᱟᱜᱼᱟ᱾ ᱛᱚ ᱚᱱᱟᱛᱮ ᱡᱟᱦᱟᱸᱭ ᱤᱱᱥᱟᱱ ᱟᱜᱟᱨ ᱵᱤᱧ ᱮ ᱜᱮᱨ ᱠᱮᱫᱮᱭᱟ, ᱢᱮᱱᱠᱷᱟᱱ ᱚᱱᱟ ᱡᱟᱭᱜᱟ ᱨᱮ ᱦᱟᱞᱠᱟ ᱥᱟ ᱠᱟᱯᱲᱟ ᱛᱮ ᱛᱚᱞ ᱠᱟᱛᱮ ᱟᱨ ᱟᱫᱷᱟ ᱜᱷᱚᱱᱴᱟ ᱠᱮ ᱟᱱᱫᱟᱨ ᱩᱱᱤ ᱫᱚ ᱦᱚᱥᱯᱤᱴᱟᱞ ᱯᱚᱦᱚᱸᱪᱟᱣᱮ ᱪᱟᱹᱦᱤ᱾ ᱪᱮᱫᱟᱜ ᱥᱮ ᱜᱟᱛᱮ ᱠᱚ, ᱦᱚᱥᱯᱤᱴᱟᱞ ᱨᱮ ᱟᱜᱟᱨ ᱡᱟᱦᱟᱸᱭ ᱵᱤᱧ ᱮ ᱜᱮᱨ ᱠᱟᱫᱮ, ᱩᱱᱤ ᱵᱤᱧ ᱟᱜᱟᱨ ᱟᱵᱚ ᱵᱚᱱ ᱩᱨᱩᱢ ᱠᱮᱫᱮᱭᱟ, ᱢᱮᱱᱠᱷᱟᱱ ᱟᱜᱟᱨ ᱦᱳ ᱥᱟᱠᱛᱟ ᱦᱮ ᱛᱚ ᱩᱱᱤᱭᱟᱜ ᱯᱷᱳᱴᱳ ᱦᱚᱸᱵᱚᱱ ᱯᱷᱳᱴᱳ ᱠᱟᱛᱮ ᱵᱚᱱ ᱤᱫᱤ ᱫᱟᱲᱮᱭᱟᱠᱚᱣᱟ, ᱦᱚᱥᱯᱤᱴᱟᱞ ᱨᱮᱵᱚᱱ ᱩᱫᱩᱜ ᱫᱟᱲᱮᱭᱟᱠᱚᱣᱟ, ᱛᱟᱠᱤ ᱩᱱᱤ ᱵᱚᱦᱚᱛ ᱡᱚᱞᱫᱤ ᱮᱱᱴᱤ ᱵᱷᱮᱱᱚᱢ ᱠᱚ ᱮᱢᱟᱭᱟ ᱟᱨ ᱮᱱᱴᱤ ᱵᱷᱮᱱᱚᱢ ᱮᱢ ᱠᱟᱛᱮ ᱟᱹᱰᱤ ᱡᱚᱞᱫᱤ ᱩᱱᱤ ᱠᱚ ᱵᱟᱧᱪᱟᱣ ᱫᱟᱲᱮᱭᱟᱭᱟ᱾ ᱜᱟᱛᱮ ᱠᱚ, ᱡᱟᱦᱟᱸ ᱠᱚᱵᱨᱟ ᱢᱮᱱᱟᱜ ᱠᱚᱣᱟ, ᱡᱟᱦᱟᱸ ᱟᱭᱟᱝ ᱵᱤᱧ ᱵᱚᱱ ᱢᱮᱛᱟ ᱠᱚᱣᱟ, ᱱᱩᱠᱩ ᱟᱜᱟᱨ ᱡᱟᱦᱟᱸᱭ ᱤᱱᱥᱟᱱᱮ ᱜᱮᱨ ᱠᱮᱫᱮᱭᱟ, ᱢᱮᱱᱠᱷᱟᱱ ᱩᱱᱤ ᱴᱷᱮᱱ ᱥᱤᱨᱯ 1 ᱜᱷᱚᱱᱴᱟ ᱨᱮᱱᱟᱜ ᱴᱟᱭᱤᱢ ᱛᱟᱦᱮᱱ ᱠᱟᱱᱟ᱾ 1 ᱜᱷᱚᱱᱴᱟ ᱛᱮ ᱟᱜᱟᱨ ᱩᱱᱤ ᱵᱟᱭ ᱤᱞᱟᱡᱽ ᱠᱮᱫᱮᱭᱟ, ᱢᱮᱱᱠᱷᱟᱱ ᱩᱱᱤᱭᱟᱜ ᱡᱤᱣᱤ ᱫᱚ ᱪᱟᱞᱟᱣ ᱩᱛᱟᱹᱨᱚᱜ ᱛᱟᱭᱟ᱾ ᱩᱥᱠᱮ ᱵᱟᱫ ᱡᱚᱛᱚ ᱵᱤᱧ ᱢᱮᱱᱟᱜ ᱠᱚ, ᱩᱱᱠᱩ ᱡᱚᱛᱚ ᱮᱱᱴᱤ ᱵᱷᱮᱱᱚᱢ ᱨᱮᱱᱟᱜ ᱜᱮ ᱡᱟᱹᱨᱩᱨᱟᱛ ᱯᱟᱲᱟᱜ ᱠᱟᱱᱟ᱾ ᱞᱮᱠᱤᱱ ᱜᱟᱛᱮ ᱠᱚ, ᱟᱵᱚᱣᱟᱜ ᱡᱟᱦᱟᱸ ᱥᱚᱢᱟᱡᱽ, ᱟᱹᱫᱤᱵᱟᱹᱥᱤ ᱥᱚᱢᱟᱡᱽ ᱨᱮ ᱱᱤᱛ ᱦᱚᱸ ᱚᱱᱠᱟ ᱢᱮᱱᱟᱜ ᱠᱚᱣᱟ, ᱡᱟᱦᱟᱸ ᱫᱚ ᱜᱩᱨᱩ ᱠᱟᱢᱨᱩ ᱥᱮ ᱡᱷᱟᱲ ᱯᱷᱩᱸᱠ ᱛᱮᱜᱮ ᱦᱚᱲ ᱠᱚ ᱵᱮᱥᱚᱜ ᱠᱟᱱᱟ᱾ ᱮᱠᱪᱩᱭᱮᱞ ᱨᱮ ᱤᱧᱟᱹᱜ ᱢᱮᱫ ᱛᱮᱫᱚ ᱵᱟᱹᱧ ᱧᱮᱞ ᱟᱠᱟᱫ ᱠᱚᱣᱟ, ᱞᱮᱠᱤᱱ ᱱᱚᱝᱠᱟᱱᱟᱜ ᱠᱟᱛᱷᱟ ᱠᱚ ᱨᱚᱲ ᱦᱚᱪᱚᱭᱮᱫᱟ᱾ ᱱᱚᱣᱟ ᱠᱟᱛᱷᱟ ᱟᱯᱮ ᱛᱤᱱᱟᱹᱜ ᱯᱮ, ᱢᱚᱛᱞᱚᱵ, ᱥᱟᱹᱨᱤ ᱯᱮ ᱢᱮᱛᱟᱜ ᱠᱟᱱᱟ ᱥᱮ ᱱᱚᱣᱟ ᱫᱚ ᱢᱤᱫᱴᱮᱱ ᱟᱱᱫᱷᱵᱤᱥᱣᱟᱥ ᱠᱟᱱᱟ? ᱠᱚᱢᱮᱱᱴ ᱥᱮᱠᱥᱚᱱ ᱨᱮ ᱦᱟᱸᱜ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ, ᱪᱮᱫᱟᱜ ᱥᱮ ᱟᱹᱰᱤ ᱡᱟᱫᱟ ᱤᱢᱯᱚᱨᱴᱮᱱᱴ ᱜᱮᱭᱟ ᱱᱚᱣᱟ ᱵᱷᱤᱰᱤᱭᱳ ᱫᱚ᱾ ᱜᱟᱛᱮ ᱠᱚ, ᱛᱤᱦᱤᱧ ᱟᱵᱚ ᱴᱷᱮᱱ ᱦᱟᱨᱮᱠ ᱪᱤᱡᱽ ᱨᱮᱱᱟᱜ ᱤᱞᱟᱡᱽ ᱢᱮᱱᱟᱜᱼᱟ, ᱞᱮᱠᱤᱱ ᱥᱟᱹᱦᱤ ᱥᱚᱢᱚᱭ ᱨᱮ ᱟᱜᱟᱨ ᱥᱟᱹᱦᱤ ᱤᱞᱟᱡᱽ ᱦᱩᱭᱱᱟ, ᱢᱮᱱᱠᱷᱟᱱ ᱡᱟᱦᱟᱸᱭ ᱤᱱᱥᱟᱱ ᱟᱫᱷᱟ ᱡᱤᱣᱤ ᱠᱟᱱᱟ, ᱩᱱᱤ ᱦᱚᱸᱵᱚᱱ ᱵᱟᱧᱪᱟᱣ ᱫᱟᱲᱮᱭᱟᱭᱟ, ᱟᱨ ᱵᱟᱝᱠᱷᱟᱱ ᱧᱮᱞ ᱧᱮᱞ ᱛᱮ ᱩᱱᱤ ᱤᱱᱥᱟᱱᱟᱜ ᱡᱤᱣᱤ ᱵᱚᱱ ᱪᱟᱞᱟᱣ ᱦᱚᱪᱚᱭ ᱛᱟᱭᱟ᱾ ᱱᱚᱝᱠᱟ ᱦᱚᱸ ᱦᱩᱭᱩᱜ ᱠᱟᱱᱟ ᱱᱤᱛᱚᱜ, ᱪᱮᱫᱟᱜ ᱥᱮ ᱱᱚᱣᱟ ᱡᱟᱢᱟᱱᱟ ᱟᱞᱟᱜᱽ ᱜᱮᱭᱟ᱾ ᱟᱨ ᱱᱚᱣᱟ ᱴᱟᱭᱤᱢ ᱨᱮ ᱜᱩᱨᱩ ᱠᱟᱢᱨᱩ ᱴᱷᱮᱱ ᱵᱷᱚᱨᱚᱥᱟ ᱛᱤᱱᱟᱹᱜ ᱚᱛᱷᱮᱱᱴᱤᱠ ᱢᱮᱱᱟᱜᱼᱟ, ᱱᱚᱣᱟ ᱟᱯᱮ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱡᱷᱟᱲ ᱯᱷᱩᱸᱠ ᱛᱮ ᱪᱮᱫ ᱥᱟᱹᱨᱤ ᱜᱮ ᱦᱚᱲ ᱠᱚ ᱵᱮᱥᱚᱜ ᱠᱟᱱᱟ? ᱜᱟᱛᱮ ᱠᱚ, ᱱᱚᱣᱟ ᱦᱚᱸ ᱡᱟᱹᱨᱩᱲ ᱥᱩᱡᱷᱟᱣ ᱯᱮ ᱞᱟᱹᱭ ᱛᱟᱵᱚᱱᱟ, ᱪᱮᱫᱟᱜ ᱥᱮ ᱟᱭᱢᱟ ᱜᱟᱱ ᱚᱰᱤᱭᱮᱱᱥ ᱱᱚᱣᱟ ᱵᱷᱤᱰᱤᱭᱳ ᱠᱚ ᱧᱮᱞ ᱛᱟᱵᱚᱱᱟ, ᱩᱱᱠᱩ ᱟᱯᱮᱭᱟᱜ ᱚᱯᱤᱱᱤᱭᱚᱱ ᱠᱚ ᱯᱟᱲᱦᱟᱣ ᱫᱟ ᱟᱨ ᱩᱱᱠᱩ ᱠᱚ ᱵᱩᱡᱷᱟᱹᱣᱟ ᱠᱤ ᱪᱮᱫ ᱱᱚᱣᱟ ᱜᱮ ᱥᱟᱹᱨᱤ ᱠᱟᱱᱟ ᱥᱮ ᱵᱟᱝ ᱠᱟᱱᱟ᱾ ᱜᱟᱛᱮ ᱠᱚ, ᱛᱤᱦᱤᱧ ᱟᱵᱚ ᱡᱟᱦᱟᱸ ᱡᱷᱟᱲᱠᱷᱚᱸᱰ ᱨᱮ ᱢᱮᱱᱟᱜ ᱵᱚᱱᱟ, ᱟᱭ ᱫᱤᱱ ᱟᱵᱚ ᱵᱚᱱ ᱟᱸᱡᱚᱢ ᱫᱟ, ᱫᱟᱜ ᱫᱤᱱ ᱟᱨ ᱩᱫᱽᱜᱟᱹᱨ ᱫᱤᱱ, ᱠᱷᱟᱥ ᱠᱟᱨ ᱱᱚᱣᱟ ᱵᱟᱨᱭᱟ ᱥᱤᱡᱚᱱ ᱨᱮᱫᱚ ᱵᱤᱧ ᱵᱟᱦᱨᱮ ᱠᱚ ᱩᱰᱩᱠᱚᱜ ᱠᱟᱱᱟ᱾ ᱩᱫᱽᱜᱟᱹᱨ ᱛᱮ ᱵᱟᱦᱨᱮ ᱠᱚ ᱩᱰᱩᱠᱚᱜᱼᱟ ᱟᱨ ᱫᱟᱜ ᱯᱮᱨᱮᱡᱚᱜ ᱠᱟᱱᱛᱮ ᱵᱟᱦᱨᱮ ᱠᱚ ᱩᱰᱩᱠᱚᱜᱼᱟ᱾ ᱟᱨ ᱡᱟ ᱵᱟᱦᱨᱮ ᱠᱚ ᱩᱰᱩᱠᱚᱜ ᱠᱟᱱ, ᱱᱩᱠᱩ ᱚᱱᱠᱟᱱᱟᱜ ᱡᱟᱭᱜᱟ ᱠᱚ ᱥᱮᱸᱫᱽᱨᱟᱜᱼᱟ, ᱡᱟᱦᱟᱸ ᱨᱮ ᱱᱩᱠᱩ ᱥᱩᱨᱪᱷᱤᱛ ᱠᱚ ᱵᱩᱡᱷᱟᱹᱣᱟ᱾ ᱜᱟᱛᱮ ᱠᱚ, ᱠᱟᱹᱭ ᱵᱟᱨ ᱟᱵᱚᱣᱟᱜ ᱚᱲᱟᱜ ᱨᱮ ᱚᱱᱠᱟᱱᱟᱜ ᱠᱟᱪᱲᱟ ᱛᱟᱦᱮᱱ ᱠᱟᱱᱟ, ᱡᱟᱦᱟᱸ ᱫᱚ ᱟᱭᱢᱟ ᱫᱤᱱ ᱠᱷᱚᱱ ᱚᱸᱰᱮ ᱵᱟᱵᱚᱱ ᱚᱪᱚᱜ ᱮᱫᱟ, ᱚᱸᱰᱮ ᱵᱟᱵᱚᱱ ᱡᱚᱜ ᱮᱫᱟ, ᱵᱟᱵᱚᱱ ᱥᱟᱯᱷᱟᱭᱮᱫᱟ, ᱡᱟᱦᱟᱸ ᱣᱟᱡᱟ ᱛᱮ ᱚᱸᱰᱮ ᱵᱤᱧ ᱟᱠᱚᱣᱟᱜ ᱚᱲᱟᱜ ᱠᱚ ᱢᱚᱱᱮᱭᱮᱫᱟ᱾ ᱛᱚ ᱚᱸᱰᱮ ᱦᱚᱸ ᱵᱤᱧ ᱠᱚ ᱛᱟᱦᱮᱸ ᱫᱟᱲᱮᱭᱟᱜᱼᱟ᱾ ᱟᱨ ᱧᱤᱫᱟᱹ ᱨᱮ ᱱᱩᱠᱩ ᱫᱚ ᱧᱤᱫᱟᱹ ᱫᱚ ᱱᱩᱠᱩᱣᱟᱜ ᱫᱤᱱ ᱠᱟᱱᱟ ᱟᱨ ᱧᱤᱫᱟᱹ ᱫᱚ ᱱᱩᱠᱩ ᱟᱯᱱᱟᱨ ᱵᱷᱳᱡᱚᱱ, ᱟᱠᱚᱣᱟᱜ ᱞᱟᱡ ᱵᱤ ᱞᱟᱹᱜᱤᱫ ᱛᱮ ᱵᱟᱦᱟᱨ ᱠᱚ ᱩᱰᱩᱠᱚᱜ ᱠᱟᱱᱟ᱾ ᱟᱨ ᱩᱱ ᱥᱚᱢᱚᱭ ᱨᱮᱜᱮ ᱟᱜᱟᱨ ᱩᱱᱠᱩᱣᱟᱜ ᱨᱟᱥᱛᱟ ᱨᱮ ᱟᱜᱟᱨ ᱡᱟᱦᱟᱸᱭ ᱤᱱᱥᱟᱱ ᱮ ᱦᱮᱡ ᱮᱱᱟ, ᱢᱮᱱᱠᱷᱟᱱ ᱩᱱᱤ ᱤᱱᱥᱟᱱ ᱦᱚᱸ ᱵᱟᱭ ᱵᱟᱹᱜᱤᱭᱮᱭᱟ᱾ ᱮᱠᱪᱩᱭᱮᱞ ᱨᱮ ᱜᱟᱛᱮ ᱠᱚ, ᱵᱤᱧ ᱟᱨ ᱤᱱᱥᱟᱱᱟᱜ ᱫᱚ ᱠᱳᱭ ᱫᱩᱥᱢᱟᱱᱤ ᱫᱚ ᱵᱤᱪ ᱨᱮ ᱵᱟᱹᱱᱩᱜᱼᱟ, ᱞᱮᱠᱤᱱ ᱱᱤᱛᱚᱜ ᱡᱮᱞᱮᱠᱟ ᱡᱟᱢᱟᱱᱟ ᱪᱟᱞᱟᱜ ᱠᱟᱱᱟ, ᱡᱮᱞᱮᱠᱟ ᱰᱤᱯᱷᱚᱨᱮᱥᱴᱮᱥᱚᱱ ᱦᱩᱭᱩᱜ ᱠᱟᱱᱟ, ᱵᱤᱨ ᱨᱮ ᱢᱟᱨᱟᱝ ᱢᱟᱨᱟᱝ JCB ᱞᱟᱜᱟᱜ ᱠᱟᱱᱟ, ᱵᱤᱨ ᱢᱟᱜ ᱠᱟᱛᱮ ᱟᱵᱚ ᱚᱲᱟᱜ ᱵᱚᱱ ᱵᱮᱱᱟᱣ ᱮᱫᱟ, ᱛᱚ ᱱᱩᱠᱩᱣᱟᱜ ᱡᱟᱦᱟᱸ ᱥᱮᱞᱴᱟᱨ ᱢᱮᱱᱟᱜᱼᱟ, ᱚᱱᱟ ᱟᱠᱚ ᱢᱚᱛᱞᱚᱵ ᱨᱟᱹᱯᱩᱫᱚᱜ ᱠᱚ ᱧᱮᱞ ᱮᱫᱟ, ᱛᱚ ᱱᱩᱠᱩ ᱚᱠᱟ ᱨᱮᱠᱚ ᱛᱟᱦᱮᱱᱟ? ᱛᱚ ᱱᱚᱣᱟ ᱤᱫᱤ ᱠᱟᱛᱮ ᱜᱮ ᱩᱱᱠᱩ ᱟᱹᱰᱤ ᱢᱚᱛᱞᱚᱵ ᱟᱵᱚ ᱤᱱᱥᱟᱱ ᱠᱮ ᱛᱟᱞᱟᱨᱮ, ᱤᱱᱥᱟᱱ ᱟᱨ ᱤᱱᱥᱟᱱ ᱫᱚ ᱡᱟᱦᱟᱸᱭ ᱢᱮᱱᱟᱜ ᱠᱚᱣᱟ ᱩᱱᱠᱩ ᱵᱤᱧ ᱛᱮ ᱰᱤᱥᱴᱟᱨᱵ ᱢᱮᱱᱟᱜ ᱠᱚᱣᱟ, ᱟᱨ ᱡᱟᱦᱟᱸᱭ ᱵᱤᱧ ᱢᱮᱱᱟᱜ ᱠᱚᱣᱟ ᱡᱟᱦᱟᱸᱭ ᱤᱱᱥᱟᱱ ᱛᱮ ᱰᱤᱥᱴᱟᱨᱵ ᱢᱮᱱᱟᱜ ᱠᱚᱣᱟ᱾ ᱛᱚ ᱠᱟᱵᱷᱤ ᱠᱟᱵᱷᱟᱨ ᱤᱱᱥᱟᱱ ᱟᱨ ᱵᱤᱧᱟᱜ ᱧᱟᱯᱟᱢ ᱦᱩᱭᱩᱜ ᱠᱟᱱᱟ, ᱢᱮᱱᱠᱷᱟᱱ ᱫᱚ ᱩᱱᱨᱮ ᱭᱟ ᱛᱚ ᱤᱱᱥᱟᱱ ᱱᱚᱣᱟ ᱫᱷᱩᱲᱤ ᱫᱷᱟᱹᱨᱛᱤ ᱠᱷᱚᱱᱮ ᱥᱟᱦᱟᱜᱼᱟ, ᱭᱟ ᱛᱚ ᱩᱱᱤ ᱵᱤᱧ ᱱᱚᱣᱟ ᱫᱷᱩᱲᱤ ᱫᱷᱟᱹᱨᱛᱤ ᱠᱷᱚᱱ ᱠᱚ ᱥᱟᱦᱟ ᱠᱟᱭᱟ᱾ ᱜᱟᱛᱮ ᱠᱚ, ᱵᱤᱧ ᱡᱟᱦᱟᱸ ᱢᱮᱱᱟᱜ ᱠᱚᱣᱟ ᱥᱮ ᱯᱨᱟᱠᱨᱤᱛᱤ ᱨᱮ ᱡᱟᱦᱟᱸ ᱛᱤᱱᱟᱹᱜ ᱜᱮ ᱠᱨᱮᱪᱟᱨ ᱢᱮᱱᱟᱜ ᱠᱚᱣᱟ, ᱱᱩᱠᱩ ᱫᱚ ᱥᱤᱨᱤᱯ ᱟᱵᱚᱣᱟᱜ ᱯᱨᱟᱠᱨᱤᱛᱤ ᱨᱮᱭᱟᱜ ᱥᱚᱱᱛᱩᱞᱚᱱ ᱫᱚᱦᱚᱭ ᱞᱟᱹᱜᱤᱫ ᱠᱚ ᱢᱮᱱᱟᱜ ᱠᱚᱣᱟ᱾ ᱟᱜᱟᱨ ᱵᱤᱧ ᱵᱟᱠᱚ ᱛᱟᱦᱮᱸ ᱠᱚᱜᱼᱟ, ᱛᱚ ᱟᱵᱚᱣᱟᱜ ᱱᱚᱣᱟ ᱫᱩᱱᱤᱭᱟᱹ ᱨᱮ ᱥᱮ ᱱᱚᱣᱟ ᱫᱷᱟᱹᱨᱛᱤ ᱨᱮ ᱤᱱᱟᱹᱜ ᱡᱟᱹᱥᱛᱤ ᱪᱩᱦᱟ, ᱢᱮᱱ ᱫᱟᱲᱮᱭᱟᱜᱼᱟ ᱵᱚᱱ, ᱦᱚᱱ ᱠᱚ ᱰᱷᱮᱨ ᱠᱚᱜᱼᱟ, ᱡᱟᱦᱟᱸ ᱫᱚ ᱟᱵᱚᱣᱟᱜ ᱯᱷᱚᱥᱚᱞ ᱡᱚᱛᱚ ᱠᱚ ᱵᱟᱹᱲᱤᱡ ᱪᱟᱵᱟ ᱠᱮᱭᱟ᱾ ᱞᱮᱠᱤᱱ ᱱᱩᱠᱩ ᱠᱚ ᱡᱚᱢ ᱪᱟᱵᱟᱭᱮᱫ ᱠᱚᱣᱟ ᱚᱠᱚᱭ? ᱱᱩᱠᱩ ᱵᱤᱧ᱾ ᱚᱱᱟᱛᱮ ᱵᱤᱧ ᱫᱚ ᱟᱵᱚᱨᱮᱱ ᱢᱤᱫᱴᱮᱡ ᱥᱚᱦᱟᱭᱚᱠ ᱠᱟᱱᱟ ᱠᱚ, ᱞᱮᱠᱤᱱ ᱠᱟᱵᱷᱤ ᱠᱟᱵᱷᱟᱨ ᱚᱱᱠᱟᱱᱟᱜ ᱥᱟᱢᱱᱟ ᱦᱩᱭᱩᱜ ᱛᱟᱦᱮᱱᱟ, ᱡᱟᱦᱟᱸ ᱣᱟᱡᱟ ᱵᱤᱧ ᱤᱱᱥᱟᱱ ᱠᱚ ᱜᱮᱨ ᱠᱚ ᱛᱟᱦᱮᱱᱟ ᱟᱨ ᱤᱱᱥᱟᱱ ᱠᱚ ᱜᱚᱡᱚᱜ ᱛᱟᱦᱮᱱᱟ, ᱭᱟ ᱠᱟᱵᱷᱤ ᱠᱟᱵᱷᱟᱨ ᱤᱱᱥᱟᱱ ᱵᱤᱧ ᱠᱚ ᱧᱮᱞ ᱠᱮᱫ ᱠᱚᱣᱟ, ᱢᱮᱱᱠᱷᱟᱱ ᱛᱚ ᱩᱱᱠᱩ ᱵᱤᱧ ᱜᱮ ᱫᱟᱞ ᱠᱟᱛᱮ ᱠᱚ ᱜᱚᱡ ᱠᱚ ᱛᱟᱦᱮᱱᱟ᱾ ᱜᱟᱛᱮ ᱠᱚ, ᱱᱚᱣᱟ ᱨᱮᱱᱟᱜ ᱢᱤᱫᱴᱮᱡ ᱵᱤᱪ ᱨᱮᱱᱟᱜ ᱨᱟᱥᱛᱟ ᱢᱮᱱᱟᱜᱼᱟ, ᱡᱟᱦᱟᱸ ᱫᱚ ᱥᱱᱮᱠ ᱠᱮᱪᱟᱨ ᱢᱮᱱᱟᱜ ᱠᱚᱣᱟ, ᱡᱟᱦᱟᱸ ᱥᱱᱮᱠ ᱨᱮᱥᱠᱤᱭᱩ ᱵᱟᱞᱟ ᱢᱮᱱᱟᱜ ᱠᱚᱣᱟ, ᱩᱱᱠᱩ ᱦᱚᱸ ᱟᱵᱚ ᱵᱚᱱ ᱯᱷᱳᱱ ᱫᱟᱲᱮᱭᱟᱠᱚᱣᱟ᱾ ᱩᱱᱠᱩ ᱯᱷᱳᱱ ᱠᱟᱛᱮ ᱱᱩᱠᱩ ᱵᱤᱧ ᱟᱵᱚ ᱵᱚᱱ ᱵᱟᱧᱪᱟᱣ ᱫᱟᱲᱮᱭᱟᱠᱚᱣᱟ᱾ ᱜᱟᱛᱮ ᱠᱚ, ᱵᱤᱧ ᱛᱤᱱᱟᱹᱜ ᱟᱵᱚ ᱞᱟᱹᱜᱤᱫ ᱠᱷᱟᱛᱟᱨᱱᱟᱠ ᱢᱮᱱᱟᱜ ᱠᱚᱣᱟ, ᱤᱱᱟᱹᱜ ᱡᱟᱹᱥᱛᱤ ᱡᱟᱹᱨᱩᱨᱤ ᱦᱚᱸ ᱢᱮᱱᱟᱜ ᱠᱚᱣᱟ, ᱪᱮᱫᱟᱜ ᱥᱮ ᱟᱵᱚᱣᱟᱜ ᱯᱨᱟᱠᱨᱤᱛᱤᱠ ᱥᱚᱱᱛᱩᱞᱚᱱ ᱫᱚᱦᱚᱭ ᱞᱟᱹᱜᱤᱫ ᱩᱱᱠᱩ ᱵᱚᱦᱚᱛ ᱡᱟᱫᱟ ᱡᱟᱹᱨᱩᱨᱤ ᱢᱮᱱᱟᱜ ᱠᱚᱣᱟ᱾ ᱚᱱᱟᱛᱮ ᱵᱤᱧ ᱫᱚ ᱡᱮᱭᱥᱮ ᱠᱤ ᱞᱟᱹᱭ ᱠᱮᱫᱟ, ᱟᱵᱚ ᱵᱷᱟᱨᱚᱛ ᱫᱤᱥᱚᱢ ᱨᱮ ᱴᱳᱴᱟᱞ 300 ᱯᱨᱚᱡᱟᱛᱤ ᱨᱮᱱ ᱵᱤᱧ ᱠᱚ ᱧᱟᱢᱚᱜ ᱠᱟᱱᱟ᱾ ᱚᱱᱟᱨᱮ ᱢᱟᱛᱨᱚ ᱚᱨ ᱢᱟᱛᱨᱚ 60 ᱯᱨᱚᱡᱟᱛᱤ ᱜᱮ ᱵᱤᱧ ᱡᱟᱦᱟᱸ ᱢᱮᱱᱟᱜ ᱠᱚᱣᱟ, ᱡᱟᱦᱟᱸ ᱫᱚ ᱴᱚᱠᱥᱤᱠ ᱢᱮᱱᱟᱜ ᱠᱚᱣᱟ, ᱡᱟᱦᱨᱤᱞᱟ ᱢᱮᱱᱟᱜ ᱠᱚᱣᱟ, ᱟᱨ ᱵᱟᱹᱠᱤ ᱫᱚ ᱱᱚᱱ ᱯᱚᱭᱡᱚᱱᱤᱭᱟᱥ ᱢᱮᱱᱟᱜ ᱠᱚᱣᱟ, ᱢᱮᱱ ᱫᱟᱲᱮᱭᱟᱜᱼᱟ ᱵᱚᱱ, ᱟᱨ ᱠᱳᱭ ᱵᱤ ᱩᱱᱠᱩ ᱵᱤᱥ ᱵᱟᱹᱱᱩᱜ ᱛᱟᱠᱚᱣᱟ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱠᱮᱫᱟ ᱠᱤ ᱪᱮᱫ ᱞᱮᱠᱟᱱᱟᱜ ᱜᱷᱚᱴᱱᱟ ᱜᱷᱟᱴᱟᱣ ᱮᱱᱟ ᱟᱵᱚᱣᱟᱜ ᱯᱩᱨᱵᱤ ᱴᱩᱱᱰᱤ ᱨᱮᱱᱟᱜ ᱡᱟᱦᱟᱸ ᱩᱠᱢᱟ ᱯᱚᱧᱪᱟᱭᱮᱛ ᱨᱮᱱᱟᱜ ᱠᱚᱨᱟᱭᱟ ᱟᱛᱳ ᱨᱮ, ᱡᱟᱦᱟᱸ ᱨᱮ ᱢᱤᱫᱴᱮᱡ 7 ᱥᱟᱞ ᱨᱮᱱ ᱠᱩᱲᱤ ᱜᱤᱫᱽᱨᱟᱹ, ᱡᱟᱦᱟᱸ ᱫᱚ ᱱᱚᱣᱟ ᱫᱩᱱᱤᱭᱟᱹ ᱦᱚᱸ ᱥᱟᱹᱦᱤ ᱛᱮ ᱵᱟᱭ ᱵᱟᱲᱟᱭ ᱪᱩᱠᱟᱹᱣ ᱟᱠᱟᱫ ᱛᱟᱦᱮᱱᱟ, ᱱᱚᱣᱟ ᱫᱩᱱᱤᱭᱟᱹ ᱨᱮ ᱱᱤᱛ ᱱᱤᱛ ᱜᱮ ᱦᱮᱡ ᱠᱟᱱ ᱛᱟᱦᱮᱱᱟ, ᱢᱤᱫᱴᱮᱡ 4 ᱥᱟᱞ ᱨᱮᱱ ᱠᱚᱲᱟ ᱜᱤᱫᱽᱨᱟᱹ ᱨᱤᱛᱮᱥ ᱥᱚᱨᱮᱱ, ᱡᱟᱦᱟᱸ ᱫᱚ ᱱᱚᱣᱟ ᱫᱩᱱᱤᱭᱟᱹ ᱠᱮ ᱵᱟᱨᱮ ᱛᱮ ᱪᱮᱫ ᱜᱮ ᱵᱟᱭ ᱧᱮᱞ ᱟᱠᱟᱫ ᱛᱟᱦᱮᱱᱟ, ᱢᱮᱱ ᱫᱟᱲᱮᱭᱟᱜᱼᱟ ᱵᱚᱱ ᱟᱯᱱᱟᱨᱟᱜ ᱟᱛᱳ, ᱟᱯᱱᱟᱨᱟᱜ ᱰᱤᱥᱴᱨᱤᱠᱴ ᱦᱚᱸ ᱵᱟᱭ ᱧᱮᱞ ᱯᱩᱨᱟᱹᱣ ᱟᱠᱟᱫ ᱛᱟᱦᱮᱱᱟ᱾ ᱟᱨ ᱛᱤᱦᱤᱧ ᱩᱱᱤ ᱱᱚᱣᱟ ᱫᱷᱩᱲᱤ ᱫᱷᱟᱹᱨᱛᱤ ᱠᱷᱚᱱ ᱥᱟᱦᱟᱜ ᱦᱩᱭᱮᱱ ᱛᱟᱭᱟ᱾ ᱜᱟᱛᱮ ᱠᱚ, ᱱᱚᱣᱟ ᱨᱮ ᱚᱠᱚᱭᱟᱜ ᱞᱟᱯᱚᱨᱣᱟᱦᱤ ᱢᱮᱱᱟᱜᱼᱟ? ᱩᱱᱠᱩᱣᱟᱜ ᱨᱮᱸᱜᱮᱡ ᱜᱮᱭᱟ ᱠᱚ, ᱠᱷᱟᱯᱨᱟ ᱚᱲᱟᱜ ᱨᱮᱠᱚ ᱛᱟᱦᱮᱱ ᱠᱟᱱᱟ, ᱱᱚᱣᱟ ᱩᱱᱠᱩᱣᱟᱜ ᱫᱚᱥ? ᱥᱮ ᱚᱛ ᱨᱮᱠᱚ ᱜᱤᱛᱤᱡ ᱮᱱᱟ, ᱱᱚᱣᱟ ᱩᱱᱠᱩᱣᱟᱜ ᱫᱚᱥ? ᱥᱮ ᱩᱱᱠᱩᱣᱟᱜ ᱠᱤᱥᱢᱚᱛ ᱜᱮ ᱠᱷᱟᱨᱟᱯ ᱜᱮᱭᱟ, ᱱᱚᱣᱟ ᱩᱱᱠᱩᱣᱟᱜ ᱫᱚᱥ ᱠᱟᱱᱟ? ᱜᱟᱛᱮ ᱠᱚ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ, ᱪᱮᱫᱟᱜ ᱥᱮ ᱟᱯᱮᱭᱟᱜ ᱚᱯᱤᱱᱤᱭᱚᱱ ᱟᱨ ᱯᱷᱤᱰᱵᱮᱠ ᱵᱚᱦᱚᱛ ᱡᱟᱫᱟ ᱡᱟᱹᱨᱩᱨᱤ ᱜᱮᱭᱟ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱟᱨ ᱡᱟᱦᱟᱸᱭ ᱜᱮ ᱤᱱᱥᱟᱱ ᱟᱜᱟᱨ ᱵᱤᱧ ᱠᱚ ᱜᱮᱨ ᱠᱮᱫᱮᱭᱟ, ᱥᱟᱱᱟᱢ ᱠᱷᱚᱱ ᱞᱟᱦᱟᱨᱮ ᱦᱚᱥᱯᱤᱴᱟᱞ ᱵᱚᱱ ᱵᱷᱤᱡᱤᱴᱟ, ᱮᱱᱴᱤ ᱵᱷᱮᱱᱚᱢ ᱵᱚᱱ ᱦᱟᱛᱟᱣᱟ, ᱛᱟᱵ ᱡᱟᱦᱟᱸᱭ ᱤᱱᱥᱟᱱᱟᱜ ᱡᱟᱱ ᱵᱟᱪᱟᱜ ᱨᱮᱱᱟᱜ 100% ᱵᱷᱚᱨᱚᱥᱟ ᱵᱚᱱ ᱫᱚᱦᱚ ᱫᱟᱲᱮᱭᱟᱜᱼᱟ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱦᱟᱸᱜ ᱟᱨ ᱢᱤᱫᱴᱮᱡ ᱱᱚᱝᱠᱟᱱᱟᱜ ᱜᱮ ᱱᱟᱣᱟ ᱟᱨ ᱤᱱᱯᱷᱚᱨᱢᱮᱴᱤᱵᱷ ᱵᱷᱤᱰᱤᱭᱳ ᱨᱮ᱾ ᱵᱟᱹᱠᱤ ᱢᱚᱦᱤᱢᱟ ᱥᱚᱨᱮᱱ ᱟᱨ ᱡᱟᱦᱟᱸ ᱨᱤᱛᱮᱥ ᱥᱚᱨᱮᱱ ᱢᱮᱱᱟᱭᱟ, ᱩᱱᱤ ᱵᱟᱨᱮᱛᱮ ᱟᱯᱮ ᱪᱮᱫ ᱚᱞ ᱥᱟᱱᱟᱭᱮᱫ ᱯᱮᱭᱟ, ᱠᱚᱢᱮᱱᱴ ᱥᱮᱠᱥᱚᱱ ᱨᱮ ᱡᱟᱹᱨᱩᱲ ᱯᱮ ᱚᱞ ᱛᱟᱵᱚᱱᱟ᱾ ᱜᱟᱛᱮ ᱠᱚ, ᱩᱱᱤ ᱟᱡ ᱵᱟᱵᱟ ᱥᱟᱢᱞᱟᱞ ᱥᱚᱨᱮᱱ, ᱡᱟᱦᱟᱸ ᱫᱚ ᱛᱟᱢᱤᱞᱱᱟᱰᱩ ᱨᱮ ᱠᱟᱹᱢᱤ ᱠᱟᱱᱟᱭ, ᱩᱱᱤ ᱡᱟᱵ ᱱᱚᱣᱟ ᱠᱷᱚᱵᱚᱨ ᱪᱟᱞᱟᱣ ᱫᱮᱭᱟ, ᱛᱚ ᱩᱱᱤ ᱪᱮᱫ ᱞᱮᱠᱟᱭ ᱵᱩᱡᱷᱟᱹᱣ ᱜᱚᱫ ᱠᱟᱜᱼᱟ, ᱟᱯᱮ ᱡᱚᱛᱚ ᱦᱚᱲ ᱱᱚᱣᱟ ᱫᱚ ᱥᱟᱭᱟᱫ ᱵᱟᱯᱮ ᱯᱷᱤᱞ ᱫᱟᱲᱮᱭᱟᱜᱼᱟ᱾ ᱜᱟᱛᱮ ᱠᱚ, ᱩᱱᱤ ᱢᱤᱫᱴᱮᱡ ᱯᱚᱨᱤᱵᱟᱨ ᱞᱟᱹᱜᱤᱫ, ᱩᱱᱠᱩ ᱯᱚᱨᱤᱵᱟᱨ ᱞᱟᱹᱜᱤᱫ ᱥᱮᱛᱟᱜ ᱟᱹᱭᱩᱵ ᱮ ᱠᱷᱟᱴᱟᱜ ᱠᱟᱱᱟ, ᱥᱮᱛᱟᱜ ᱟᱹᱭᱩᱵ ᱮ ᱠᱟᱹᱢᱤᱭᱮᱫᱟ, ᱞᱮᱠᱤᱱ ᱯᱟᱛᱟ ᱪᱟᱞᱟᱣᱟᱭ ᱠᱟᱱᱟ ᱩᱱᱠᱩ ᱯᱚᱨᱤᱵᱟᱨ ᱨᱮᱱ ᱡᱟᱦᱟᱸᱭ ᱜᱤᱫᱽᱨᱟᱹ ᱢᱮᱱᱟᱜ ᱠᱤᱱ ᱛᱟᱭᱟ, ᱩᱱᱠᱤᱱ ᱜᱤᱫᱽᱨᱟᱹ ᱞᱟᱹᱜᱤᱫ ᱩᱱᱤ ᱛᱟᱢᱤᱞᱱᱟᱰᱩ ᱨᱮ ᱠᱷᱟᱴᱟᱜ ᱠᱟᱱᱟᱭ᱾ ᱟᱨ ᱩᱱᱤ ᱨᱮᱱ ᱜᱤᱫᱽᱨᱟᱹ ᱜᱮ ᱛᱤᱦᱤᱧ ᱩᱱᱤ ᱥᱟᱢᱟᱝ ᱨᱮ ᱥᱮ ᱩᱱᱤ ᱛᱟᱞᱟᱨᱮ ᱵᱟᱹᱱᱩᱜ ᱠᱤᱱᱟ᱾ ᱜᱟᱛᱮ ᱠᱚ, ᱢᱤᱫᱴᱮᱡ ᱚᱱᱠᱟᱱᱤᱡ ᱦᱚᱲ ᱡᱟᱦᱟᱸ ᱫᱚ ᱥᱤᱨᱯ ᱛᱟᱢᱤᱞᱱᱟᱰᱩ ᱨᱮ ᱪᱟᱞᱟᱣ ᱠᱟᱛᱮ ᱫᱤᱦᱟᱲᱤ ᱢᱚᱡᱫᱩᱨ ᱠᱟᱱᱟᱭ, ᱩᱱᱤ ᱚᱸᱰᱮ ᱠᱷᱚᱱ ᱦᱤᱡᱩᱜ ᱨᱮ ᱛᱤᱱᱟᱹᱜ ᱴᱟᱭᱤᱢ ᱞᱟᱜᱟᱣ ᱟᱭᱟ, ᱟᱨ ᱯᱟᱛᱟ ᱵᱟᱹᱱᱩᱜ ᱩᱱᱠᱤᱱ ᱟᱡᱨᱮᱱ ᱡᱟᱦᱟᱸ ᱜᱤᱫᱽᱨᱟᱹ ᱢᱮᱱᱟᱜ ᱠᱤᱱᱟ ᱩᱱᱠᱤᱱᱮ ᱧᱮᱞ ᱛᱤᱭᱳᱜ ᱫᱟᱲᱮ ᱠᱤᱱᱟ ᱥᱮ ᱵᱟᱭ ᱧᱮᱞ ᱛᱤᱭᱳᱜ ᱫᱟᱲᱮ ᱠᱤᱱᱟ᱾ ᱢᱤᱫᱴᱮᱡ ᱜᱚᱜᱚ ᱡᱟᱦᱟᱸᱭᱟᱜ ᱧᱩᱛᱩᱢ ᱫᱚ ᱦᱩᱭᱩᱜ ᱠᱟᱱᱟ ᱥᱤᱢᱚᱞᱤ ᱥᱚᱨᱮᱱ, ᱧᱤᱫᱟᱹ ᱵᱟᱱᱟᱨ ᱜᱤᱫᱽᱨᱟᱹ ᱫᱟᱠᱟ ᱡᱚᱢ ᱠᱟᱛᱮ ᱚᱲᱟᱜ ᱨᱮ ᱢᱚᱡᱽ ᱛᱮ ᱡᱟᱹᱯᱤᱫ ᱞᱮᱫ ᱠᱤᱱᱟᱭ, ᱞᱮᱠᱤᱱ ᱯᱟᱛᱟ ᱪᱟᱞᱟᱣ ᱠᱟᱱᱟ ᱥᱮᱛᱟᱜ ᱩᱱᱠᱤᱱ ᱨᱮᱱ ᱡᱟᱦᱟᱸ ᱜᱤᱫᱽᱨᱟᱹ ᱢᱮᱱᱟᱜ ᱠᱤᱱᱟ ᱩᱱᱠᱤᱱ ᱱᱚᱣᱟ ᱫᱷᱩᱲᱤ ᱫᱷᱟᱹᱨᱛᱤ ᱨᱮ ᱵᱟᱹᱱᱩᱜ ᱠᱤᱱᱟ᱾ ᱪᱮᱫ ᱩᱱᱤ ᱯᱷᱤᱞ ᱜᱚᱫ ᱠᱟᱜ ᱜᱟᱛᱮ ᱠᱚ, ᱟᱵᱚ ᱫᱚ ᱱᱚᱣᱟ ᱥᱟᱭᱟᱫ ᱵᱟᱵᱚᱱ ᱯᱷᱤᱞ ᱫᱟᱲᱮᱭᱟᱜᱼᱟ, ᱞᱮᱠᱤᱱ ᱱᱚᱣᱟ ᱠᱚᱢᱮᱱᱴ ᱨᱮᱫᱚ ᱵᱚᱱ ᱚᱞ ᱫᱟᱲᱮᱭᱟᱜ ᱜᱮᱭᱟ᱾ ᱟᱨ ᱦᱚᱲ ᱡᱟᱦᱟᱸ ᱛᱤᱱᱟᱹᱜ ᱜᱮ ᱱᱚᱣᱟ ᱵᱩᱫᱽᱫᱷᱤᱡᱤᱵᱤ ᱦᱚᱲ ᱯᱮ ᱧᱮᱞᱮᱫ ᱛᱟᱵᱚᱱᱟ, ᱡᱟᱦᱟᱸ ᱛᱤᱱᱟᱹᱜ ᱜᱮ ᱟᱯᱮ ᱥᱩᱡᱷᱟᱣ ᱮᱢᱚᱜ ᱥᱟᱱᱟᱭᱮᱫ ᱯᱮᱭᱟ, ᱠᱚᱢᱮᱱᱴ ᱥᱮᱠᱥᱚᱱ ᱨᱮ ᱵᱷᱟᱨ ᱵᱷᱟᱨ ᱠᱟᱛᱮ ᱥᱩᱡᱷᱟᱣ ᱚᱞ ᱛᱟᱵᱚᱱ ᱯᱮ᱾ ᱪᱮᱫᱟᱜ ᱥᱮ ᱜᱟᱛᱮ ᱠᱚ, ᱟᱵᱚ ᱥᱟᱱᱛᱟᱞ ᱥᱚᱢᱟᱡᱽ ᱨᱮᱱ ᱚᱰᱤᱭᱮᱱᱥ, ᱥᱟᱱᱛᱟᱞ ᱥᱚᱢᱟᱡᱽ ᱨᱮᱱ ᱦᱚᱲ ᱱᱤᱛ ᱦᱚᱸ ᱢᱮᱫ ᱢᱟᱨᱥᱟᱞ ᱵᱟᱝᱛᱮ ᱟᱭᱢᱟ ᱜᱟᱱ ᱦᱚᱲᱟᱜ ᱡᱤᱣᱤ ᱪᱟᱞᱟᱜ ᱠᱟᱱᱟ, ᱟᱨ ᱴᱟᱭᱤᱢ ᱨᱮ ᱤᱞᱟᱡᱽ ᱵᱟᱝᱛᱮ ᱡᱤᱣᱤ ᱦᱚᱸ ᱪᱟᱞᱟᱣ ᱠᱟᱱᱟ᱾ ᱱᱚᱣᱟ ᱦᱚᱸ ᱢᱤᱫᱴᱮᱡ ᱮᱠᱡᱟᱢᱯᱚᱞ ᱠᱟᱱᱟ ᱜᱟᱛᱮ ᱠᱚ, ᱟᱭᱢᱟ ᱡᱟᱭᱜᱟ ᱨᱮ ᱱᱚᱝᱠᱟ ᱧᱮᱞ ᱦᱩᱭ ᱠᱟᱱᱟ᱾ ᱥᱳ ᱛᱤᱦᱤᱧᱟᱜ ᱱᱚᱣᱟ ᱵᱷᱤᱰᱤᱭᱳ ᱛᱤᱱᱟᱹᱜ ᱤᱢᱯᱚᱨᱴᱮᱱᱴ ᱢᱮᱱᱟᱜᱼᱟ, ᱟᱯᱮ ᱨᱮᱱ ᱩᱱᱠᱩ ᱦᱚᱲ ᱴᱷᱮᱱ ᱡᱟᱹᱨᱩᱲ ᱯᱮ ᱥᱮᱭᱟᱨᱟ, ᱡᱟᱦᱟᱸᱭ ᱫᱚ ᱩᱱᱠᱩᱣᱟᱜ ᱞᱟᱭᱤᱯᱷ ᱨᱮ ᱭᱟ ᱩᱱᱠᱩ ᱞᱟᱭᱤᱯᱷ ᱨᱮ ᱠᱷᱩᱥᱤ ᱯᱮ ᱛᱟᱦᱮᱱ ᱯᱮ, ᱧᱮᱞ ᱥᱟᱱᱟᱭᱮᱫ ᱯᱮᱭᱟ, ᱚᱱᱠᱟᱱ ᱦᱚᱲ ᱴᱷᱮᱱ ᱱᱚᱣᱟ ᱵᱷᱤᱰᱤᱭᱳ ᱡᱟᱹᱨᱩᱲ ᱯᱮ ᱥᱮᱭᱟᱨ ᱛᱟᱵᱚᱱᱟ᱾ ᱧᱟᱯᱟᱢ ᱠᱟᱱᱟ ᱵᱚᱱ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱟᱨ ᱤᱱᱯᱷᱚᱨᱢᱮᱴᱤᱵᱷ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾